ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱨᱟᱹᱥᱠᱟᱹ ᱵᱮᱣᱨᱟ ᱟᱹᱜᱩ ᱠᱟᱛᱮ ᱤᱧ ᱥᱮᱴᱮᱨ ᱟᱠᱟᱱᱟ᱾ ᱨᱟᱹᱥᱠᱟᱹ ᱠᱷᱚᱵᱚᱨ ᱫᱚ ᱦᱩᱭᱩᱜ ᱠᱟᱱᱟ, ᱡᱟᱦᱟᱸ ᱥᱤᱡᱮᱯᱤᱭᱟᱜ ᱯᱨᱚᱴᱮᱥᱴ ᱪᱟᱹᱞᱩ ᱞᱮᱱᱟ, ᱚᱱᱟ ᱥᱤᱡᱮᱯᱤ ᱯᱨᱚᱴᱮᱥᱴ ᱨᱮ ᱠᱚᱠᱨᱳᱪ ᱡᱚᱱᱛᱟ ᱯᱟᱨᱴᱤ ᱡᱤᱛᱠᱟᱹᱨ ᱟᱠᱟᱱᱟᱭ, ᱢᱮᱱᱫᱚ ᱥᱴᱩᱰᱮᱱᱴ ᱠᱚᱠᱚ ᱡᱤᱛᱠᱟᱹᱨ ᱟᱠᱟᱱᱟ᱾ ᱟᱨ ᱢᱩᱪᱟᱹᱫ ᱨᱮ ᱫᱷᱚᱨᱢᱮᱱᱫᱨᱚ ᱯᱨᱚᱫᱷᱟᱱ ᱨᱤᱡᱟᱭᱤᱱ ᱮ ᱮᱢ ᱠᱟᱜᱼᱟᱭ᱾ ᱨᱤᱡᱟᱭᱤᱱ ᱮᱢ ᱦᱚᱸ ᱞᱟᱹᱠᱛᱤ ᱠᱟᱱ ᱜᱮᱭᱟ᱾ ᱡᱩᱫᱤ ᱨᱤᱡᱟᱭᱤᱱ ᱵᱟᱭ ᱮᱢ ᱠᱮᱭᱟᱭ, ᱛᱚᱵᱮ ᱟᱜᱟᱢ ᱫᱤᱱ ᱨᱮ ᱟᱨᱦᱚᱸ ᱢᱟᱨᱟᱝ ᱮᱴᱠᱮᱴᱚᱬᱮ ᱦᱩᱭ ᱠᱚᱜᱼᱟ᱾ ᱢᱮᱱᱫᱚ ᱫᱚᱨᱠᱟᱨ ᱯᱟᱲᱟᱣ ᱠᱚᱜᱼᱟ ᱯᱟᱨᱞᱤᱭᱟᱢᱮᱱᱴ ᱵᱷᱤᱛᱤᱨ ᱛᱮ ᱥᱴᱩᱰᱮᱱᱴ ᱠᱚ ᱵᱚᱞᱚ ᱠᱚᱜᱼᱟ, ᱱᱚᱝᱠᱟ ᱦᱚᱸ ᱫᱚᱨᱠᱟᱨ ᱯᱟᱲᱟᱣ ᱠᱚᱜᱼᱟ ᱵᱷᱤᱛᱤᱨ ᱨᱮ ᱵᱚᱞᱚ ᱠᱟᱛᱮ ᱪᱮᱫ ᱠᱚ ᱛᱟᱨ ᱠᱚ ᱪᱤᱠᱟᱹ ᱠᱮᱭᱟ, ᱟᱨ ᱵᱟᱠᱷᱟᱡ ᱫᱚ ᱟᱹᱰᱤᱜᱟᱱ ᱢᱟᱱᱮ ᱛᱟᱯᱟᱢ ᱥᱮᱱ ᱪᱟᱞᱟᱣ ᱠᱚᱜᱼᱟ, ᱯᱚᱲᱟ ᱡᱚᱲᱟ ᱥᱮᱱ ᱪᱟᱞᱟᱣ ᱠᱚᱜᱼᱟ, ᱢᱮᱱᱫᱚ ᱯᱨᱚᱯᱟᱨᱴᱤ, ᱯᱟᱵᱽᱞᱤᱠ ᱯᱨᱚᱯᱟᱨᱴᱤ ᱠᱚᱠᱚ ᱟᱛᱟᱨ ᱠᱮᱭᱟ ᱦᱩᱱᱟᱹᱝ᱾ ᱚᱱᱟ ᱦᱩᱭ ᱠᱚᱜ ᱜᱮᱭᱟ, ᱨᱟᱹᱜᱤ ᱛᱮᱫᱚ ᱚᱱᱟ ᱦᱩᱭ ᱠᱚᱜ ᱜᱮᱭᱟ᱾ ᱪᱮᱫᱟᱜ ᱥᱮ ᱵᱮᱥ ᱵᱮᱥ ᱛᱮ 19-20 ᱫᱤᱱ ᱢᱟᱲᱟᱝ ᱦᱟᱝᱜᱟᱨ ᱥᱴᱨᱟᱭᱤᱠ ᱨᱮᱠᱚ ᱛᱟᱦᱮᱸᱭᱮᱱᱟ᱾ ᱦᱟᱝᱜᱟᱨ ᱥᱴᱨᱟᱭᱤᱠ ᱨᱮ ᱥᱚᱱᱚᱢ ᱣᱟᱝᱪᱩᱠ ᱡᱟᱦᱟᱸᱭ ᱛᱟᱦᱮᱸ ᱠᱟᱱᱟ, ᱩᱱᱤ ᱛᱟᱦᱮᱸ ᱠᱟᱱᱟᱭ, ᱩᱱᱤ ᱦᱟᱸᱜ ᱮ ᱞᱤᱰᱟᱨᱥᱤᱯ ᱮᱫ ᱛᱟᱦᱮᱸᱫ᱾ ᱤᱱᱟᱹ ᱛᱟᱭᱚᱢ ᱩᱱᱤ ᱡᱚᱠᱷᱚᱱ ᱜᱩᱱᱰᱟᱹᱜᱟᱨᱫᱤ ᱞᱮᱠᱟ ᱠᱚ ᱩᱴᱷᱟᱹᱣ ᱤᱫᱤ ᱠᱮᱫᱮᱭᱟ, ᱯᱩᱸᱰ ᱪᱟᱫᱚᱨ ᱠᱚᱵᱷᱚᱨ ᱟᱛᱮᱫ, ᱢᱟᱱᱮ ᱚᱸᱰᱮ ᱠᱷᱚᱡ ᱢᱟᱱᱮ ᱛᱟᱯᱟᱢ ᱫᱚ ᱮᱛᱚᱦᱚᱵ ᱮᱱᱟ᱾ ᱵᱟᱠᱚ ᱨᱟᱹᱜᱤᱜ ᱠᱟᱱ ᱛᱟᱦᱮᱸᱫᱼᱟ ᱥᱤᱡᱮᱯᱤ ᱵᱟᱞᱟ, ᱟᱵᱚ ᱠᱚᱠᱨᱳᱪ ᱡᱚᱱᱛᱟ ᱯᱟᱨᱴᱤ ᱵᱟᱞᱟ, ᱚᱠᱚᱭ ᱦᱚᱸ ᱵᱟᱠᱚ ᱨᱟᱹᱜᱤᱜ ᱠᱟᱱ ᱛᱟᱦᱮᱸᱫ᱾ ᱡᱚᱠᱷᱚᱱ ᱱᱩᱭ, ᱚᱱᱟ ᱫᱚ ᱢᱤᱫᱴᱟᱝ ᱟᱹᱰᱤ ᱡᱚᱵᱚᱨᱫᱚᱥ ᱴᱟᱭᱤᱯ ᱦᱩᱭᱱᱟ, ᱜᱩᱱᱰᱟᱜᱟᱨᱫᱤ ᱴᱟᱭᱤᱯ᱾ ᱛᱚ ᱩᱱᱤ ᱡᱚᱠᱷᱚᱱ ᱠᱚ ᱩᱴᱷᱟᱹᱣ ᱤᱫᱤ ᱠᱟᱫᱮᱭᱟ, ᱩᱴᱷᱟᱹᱣ ᱤᱫᱤ ᱛᱟᱭᱚᱢ ᱱᱩᱠᱩ ᱢᱚᱱᱮᱨᱮ ᱢᱤᱫᱴᱟᱝ ᱢᱟᱱᱮ ᱟᱹᱲᱤᱥ ᱦᱚᱸ ᱦᱮᱡ ᱮᱱᱟ, ᱟᱞᱮ ᱱᱚᱰᱮ ᱞᱮ ᱯᱨᱚᱴᱮᱥᱴ ᱮᱫ ᱛᱟᱦᱮᱸᱫ, ᱚᱱᱟ ᱯᱨᱚᱴᱮᱥᱴ ᱪᱤᱠᱟᱹ ᱛᱮᱠᱚ ᱨᱟᱹᱯᱩᱫᱟ᱾ ᱮᱠᱪᱩᱭᱮᱞᱤ ᱵᱷᱟᱹᱵᱤᱭᱮᱫ ᱛᱟᱦᱮᱸᱫ ᱟᱠᱚ ᱥᱚᱨᱠᱟᱨ ᱫᱚ, ᱱᱚᱣᱟ ᱯᱨᱚᱴᱮᱥᱴ ᱡᱩᱫᱤ ᱚᱠᱚᱭ ᱞᱤᱰᱟᱨᱥᱤᱯ ᱢᱮᱱᱟᱭ ᱩᱱᱤ ᱡᱩᱫᱤ ᱵᱚᱱ ᱤᱫᱤ ᱜᱚᱫ ᱠᱟᱭᱟ, ᱛᱚᱵᱮ ᱱᱚᱣᱟ ᱯᱨᱚᱴᱮᱥᱴ ᱵᱟᱹᱭ ᱵᱟᱹᱭ ᱛᱮ ᱠᱚᱢᱚᱜᱼᱟ, ᱚᱱᱟ ᱠᱚ ᱵᱷᱟᱹᱵᱤ ᱞᱮᱜᱼᱟ᱾ ᱢᱮᱱᱠᱷᱟᱱ ᱩᱞᱴᱟᱹ ᱦᱩᱭᱱᱟ᱾ ᱡᱚᱠᱷᱚᱱ ᱥᱚᱱᱚᱢ ᱣᱟᱝᱪᱩᱠ ᱠᱚ ᱩᱴᱷᱟᱹᱣ ᱤᱫᱤ ᱠᱮᱫᱮᱭᱟ, ᱤᱱᱟᱹ ᱛᱟᱭᱚᱢ ᱟᱹᱭᱩᱵ ᱵᱮᱲᱟ ᱢᱤᱫᱴᱟᱝ ᱴᱩᱭᱤᱴ ᱦᱤᱡᱩᱜ ᱠᱟᱱᱟ ᱫᱤᱞᱞᱤ ᱯᱩᱞᱤᱥ ᱯᱟᱦᱴᱟ ᱠᱷᱚᱱ, ᱵᱟᱝᱟ ᱩᱱᱤᱭᱟᱜ ᱦᱮᱞᱛᱷ ᱠᱚᱱᱰᱤᱥᱚᱱ ᱠᱷᱟᱨᱟᱯ ᱜᱮ ᱠᱷᱟᱹᱛᱤᱨ ᱟᱞᱮ ᱞᱮ ᱟᱹᱜᱩ ᱠᱟᱫᱮᱭᱟ᱾ ᱟᱪᱪᱷᱟ, ᱤᱱᱟᱹ ᱛᱟᱭᱚᱢ ᱦᱚᱸ ᱠᱚᱠᱨᱳᱪ ᱡᱚᱱᱛᱟ ᱯᱟᱨᱴᱤ ᱯᱟᱹᱪᱷᱞᱟᱹ ᱥᱮᱱ ᱵᱟᱭ ᱪᱟᱞᱟᱣ ᱞᱮᱱᱟ, ᱟᱨᱦᱚᱸ ᱯᱨᱚᱴᱮᱥᱴ ᱪᱟᱞᱟᱣᱮᱱᱟ᱾ ᱞᱟᱥᱴ ᱨᱮ ᱚᱵᱷᱤᱡᱤᱛ ᱫᱤᱯᱠᱮ ᱡᱟᱦᱟᱸᱭ ᱢᱮᱱᱟᱭᱟ ᱠᱚᱠᱨᱳᱪ ᱡᱚᱱᱛᱟ ᱯᱟᱨᱴᱤ ᱨᱤᱱᱤᱡ ᱦᱮᱰ, ᱛᱚ ᱩᱱᱤ ᱞᱟᱥᱴ ᱨᱮ ᱦᱚᱝᱜᱚᱨ ᱥᱴᱨᱟᱭᱤᱠ ᱨᱮ ᱫᱩᱲᱩᱵ ᱮᱱᱟᱭ᱾ ᱤᱱᱟᱹ ᱛᱟᱭᱚᱢ 20 ᱛᱟᱹᱨᱤᱠᱷ, 20 ᱡᱩᱞᱟᱭ ᱡᱟᱦᱟᱸ ᱟᱱᱟᱣᱩᱱᱥ ᱦᱩᱭ ᱞᱮᱱᱟ ᱢᱟᱲᱟᱝ ᱠᱷᱚᱡ ᱡᱮ ᱫᱤᱞᱞᱤ ᱦᱤᱡᱩᱜ ᱛᱟᱵᱚᱱ ᱯᱮ ᱡᱚᱱᱛᱚᱨ ᱢᱚᱱᱛᱚᱨ, ᱫᱤᱞᱞᱤ ᱨᱮ ᱯᱨᱚᱴᱮᱥᱴ ᱟᱵᱚᱱ, ᱫᱮᱠᱷᱤ ᱫᱷᱚᱨᱢᱮᱱᱫᱨᱚ ᱯᱨᱚᱫᱷᱟᱱ ᱨᱤᱡᱟᱭᱤᱱ ᱮ ᱮᱢᱮᱜᱼᱟᱭ ᱥᱮ ᱵᱟᱝᱟ᱾ ᱛᱚ ᱜᱚᱴᱟ ᱥᱴᱮᱴ ᱨᱮᱱ ᱦᱮᱡ ᱮᱱᱟ ᱠᱚ, ᱯᱩᱨᱟᱹ ᱡᱟᱢ ᱪᱟᱵᱟᱭᱮᱱᱟ ᱢᱮᱴᱨᱳ ᱠᱚ, ᱡᱟᱢ ᱪᱟᱵᱟᱭᱮᱱᱟ ᱵᱚᱥ ᱥᱴᱮᱱᱰ ᱠᱚ᱾ ᱢᱩᱪᱟᱹᱫ ᱨᱮ ᱚᱱᱟ ᱢᱮᱴᱨᱳ ᱯᱩᱨᱟᱹ ᱠᱚ ᱵᱚᱱᱫ ᱠᱮᱜᱼᱟ, ᱢᱮᱴᱨᱳ ᱠᱚ ᱵᱚᱱᱫ ᱠᱮᱜᱼᱟ, ᱚᱠᱚᱭ ᱦᱚᱸ ᱵᱟᱠᱚ ᱯᱟᱨᱚᱢ ᱦᱚᱪᱚᱣᱟᱜ ᱠᱚᱣᱟ, ᱢᱟᱱᱮ ᱦᱟᱸᱰᱮ ᱯᱟᱨᱞᱤᱭᱟᱢᱮᱱᱴ ᱥᱮᱫ ᱪᱟᱞᱟᱜ ᱵᱟᱠᱷᱨᱟ, ᱡᱚᱱᱛᱚᱨ ᱢᱚᱱᱛᱚᱨ ᱪᱟᱞᱟᱜ ᱵᱟᱠᱷᱨᱟ᱾ ᱤᱱᱟᱹ ᱛᱟᱭᱚᱢ ᱪᱮᱫ ᱠᱚ ᱪᱤᱠᱟᱹ ᱠᱮᱜᱼᱟ, ᱢᱟᱱᱮ ᱟᱨ ᱢᱟ ᱵᱟᱹᱭ ᱵᱟᱹᱭ ᱛᱮ ᱫᱟᱞ ᱠᱚ ᱮᱛᱚᱦᱚᱵ ᱠᱮᱜᱼᱟ᱾ ᱡᱚᱠᱷᱚᱱ ᱱᱩᱠᱩ ᱥᱴᱩᱰᱮᱱᱴ ᱵᱟᱹᱭ ᱵᱟᱹᱭ ᱛᱮᱠᱚ ᱞᱟᱦᱟ ᱤᱫᱤᱭᱮᱱᱟ, ᱵᱮᱥ ᱵᱮᱥ ᱛᱮᱠᱚ ᱯᱨᱚᱴᱮᱥᱴ ᱮᱫ ᱛᱟᱦᱮᱸᱜᱼᱟ, ᱱᱩᱠᱩ ᱯᱩᱞᱤᱥ ᱠᱷᱟᱹᱛᱤᱨ ᱡᱚᱛᱚ ᱠᱚ ᱜᱚᱱᱰᱚᱜᱳᱞ ᱠᱟᱜᱼᱟ᱾ ᱢᱟᱱᱮ ᱴᱨᱟᱠ ᱨᱮ ᱢᱟᱱᱮ ᱱᱤᱱ ᱢᱟᱨᱟᱝ ᱢᱟᱨᱟᱝ ᱫᱷᱤᱨᱤ ᱟᱹᱜᱩ ᱠᱟᱛᱮᱫ ᱠᱚ ᱫᱚᱦᱚ ᱠᱟᱜᱼᱟ᱾ ᱚᱠᱚᱭ ᱚᱱᱟ ᱫᱷᱤᱨᱤ ᱫᱚᱭ ᱟᱹᱜᱩ ᱠᱮᱜᱼᱟᱭ? ᱜᱤᱫᱽᱨᱟᱹ ᱢᱟ ᱵᱟᱠᱚ ᱟᱹᱜᱩ ᱠᱟᱜᱼᱟ, ᱜᱤᱫᱽᱨᱟᱹ ᱢᱟ ᱪᱮᱠᱤᱝ ᱠᱟᱛᱮᱫ ᱠᱚ ᱟᱲᱟᱜᱮᱫ ᱠᱚᱣᱟ᱾ ᱩᱱᱠᱩ ᱢᱟ ᱠᱷᱟᱹᱞᱤ ᱵᱮᱜᱽ ᱟᱹᱜᱩ ᱠᱟᱛᱮᱫ ᱠᱚ ᱪᱟᱞᱟᱣ, ᱴᱨᱟᱠ ᱫᱚ ᱪᱤᱠᱟᱹᱛᱮ ᱦᱮᱡ ᱮᱱᱟ? ᱛᱚ ᱢᱤᱢᱤᱫᱴᱟᱝ ᱵᱮᱜᱽ ᱠᱚ ᱜᱚᱜ ᱠᱟᱜᱼᱟ ᱱᱟᱰᱮ, ᱟᱫᱚ ᱠᱚ ᱫᱚᱥᱮᱫ ᱠᱚᱣᱟ, ᱵᱟᱝ ᱴᱨᱟᱠ ᱛᱮ ᱫᱷᱤᱨᱤ ᱜᱤᱫᱽᱨᱟᱹ ᱠᱚ ᱟᱹᱜᱩ ᱠᱟᱜᱼᱟ᱾ ᱯᱩᱨᱟᱹ ᱢᱟᱱᱮ ᱢᱤᱫᱴᱟᱝ ᱠᱚ ᱡᱟᱦᱟᱱᱟᱜ ᱜᱮᱠᱚ ᱪᱤᱠᱟᱹᱭᱮᱫᱼᱟ, ᱡᱷᱚᱛᱚ ᱠᱚ ᱫᱷᱚᱨᱟ ᱦᱚᱪᱚᱜ ᱠᱟᱱᱟ᱾ ᱱᱚᱣᱟ ᱫᱚ ᱡᱮᱱᱡᱤ ᱵᱟᱞᱟ ᱠᱟᱱᱟ ᱠᱚ ᱵᱷᱟᱹᱭ, ᱱᱤᱛ ᱫᱚ ᱯᱩᱨᱟᱹ ᱚᱯᱰᱮᱴ, ᱱᱤᱛ ᱫᱚ ᱵᱚᱠᱟ ᱫᱚ ᱟᱞᱚᱢ ᱵᱷᱟᱹᱵᱤ ᱠᱚᱣᱟ᱾ ᱟᱢᱮᱢ ᱠᱩᱢᱵᱽᱲᱩᱭᱟ, ᱚᱱᱟ ᱦᱚᱸᱢ ᱫᱷᱚᱨᱟ ᱦᱚᱪᱚᱜᱼᱟ᱾ ᱟᱪᱪᱷᱟ, ᱚᱱᱟ ᱢᱟ ᱯᱨᱚᱴᱮᱥᱴ ᱪᱟᱞᱟᱣᱮᱱᱟ, 20 ᱛᱟᱹᱨᱤᱠᱷᱟᱜ ᱫᱟᱞ ᱦᱚᱪᱚᱭᱮᱱᱟ ᱠᱚ ᱜᱤᱫᱽᱨᱟᱹ ᱠᱚ ᱟᱹᱰᱤ ᱡᱳᱨ ᱤᱞᱤᱜᱟᱞ ᱞᱮᱠᱟᱛᱮ, ᱢᱟᱱᱮ ᱵᱤᱱᱟᱹ ᱱᱮᱢ ᱯᱞᱮᱴ ᱵᱟᱞᱟ ᱯᱩᱞᱤᱥ ᱦᱮᱡ ᱠᱟᱛᱮᱫ ᱠᱚ ᱫᱟᱞ ᱠᱮᱫ ᱠᱚᱣᱟ ᱜᱤᱫᱽᱨᱟᱹ᱾ ᱟᱪᱪᱷᱟ, ᱩᱱᱠᱩ ᱫᱚ ᱯᱩᱞᱤᱥ ᱫᱚ ᱵᱟᱝ ᱠᱟᱱᱟ ᱠᱚ, ᱩᱱᱠᱩ ᱫᱚ ᱜᱩᱱᱰᱟ ᱠᱚ ᱛᱟᱦᱮᱸ ᱠᱟᱱᱟ, ᱢᱟᱱᱮ ᱥᱚᱨᱠᱟᱨ ᱨᱮᱱ ᱜᱩᱱᱰᱟ᱾ ᱢᱩᱪᱟᱹᱫ ᱨᱮ ᱥᱚᱨᱠᱟᱨ ᱯᱟᱨᱞᱟᱢᱮᱱᱴ ᱵᱷᱚᱵᱚᱱ ᱠᱷᱚᱱᱮ ᱧᱤᱨ ᱮᱱᱟᱭ, ᱚᱱᱟ ᱠᱚ ᱵᱷᱤᱰᱤᱭᱳ ᱠᱚᱨᱮ ᱵᱚᱱ ᱧᱮᱞ ᱵᱟᱲᱟ ᱠᱟᱜ ᱜᱮᱭᱟ᱾ ᱧᱤᱨ ᱮᱱᱟᱭ, ᱤᱱᱟᱹ ᱛᱟᱭᱚᱢ ᱱᱩᱠᱩ ᱟᱫᱚ ᱡᱚᱵᱚᱨᱫᱚᱥᱛ ᱛᱟᱯᱟᱢ ᱪᱟᱹᱞᱩᱭᱮᱱᱟ, ᱫᱟᱞ ᱦᱚᱪᱚᱭᱮᱱᱟ ᱠᱚ, ᱟᱹᱰᱤᱜᱟᱱ ᱚᱥᱩᱵᱤᱫᱷᱟ ᱠᱚ ᱦᱩᱭᱱᱟ᱾ ᱟᱫᱚ ᱠᱚ ᱵᱷᱟᱹᱵᱤ ᱠᱮᱜᱼᱟ ᱥᱚᱨᱠᱟᱨ ᱴᱤᱢ ᱪᱮᱫ, ᱵᱟᱝᱟ ᱱᱤᱭᱟᱹ ᱛᱟᱭᱚᱢ ᱫᱚ ᱦᱟᱸᱜ ᱱᱩᱠᱩ ᱫᱟᱞ ᱵᱚᱛᱚᱨ ᱛᱮᱠᱚ ᱩᱴᱷᱟᱹᱭᱮᱱᱟ᱾ ᱱᱩᱠᱩ ᱱᱚᱝᱠᱟ ᱦᱟᱯᱟ ᱛᱮᱠᱚ ᱫᱟᱞᱮᱫ ᱠᱚ ᱛᱟᱦᱮᱸᱫ, ᱚᱱᱟ ᱦᱟᱯᱟ ᱢᱩᱪᱟᱹᱫ ᱨᱮᱦᱚᱸ ᱢᱤᱢᱤᱫᱴᱟᱝ ᱢᱟᱱᱮ ᱠᱟᱱᱴᱟ ᱠᱚ ᱴᱷᱚᱠᱟᱣᱟᱜ ᱛᱟᱦᱮᱸᱫ᱾ ᱪᱮᱫ ᱟᱠᱟᱱ ᱢᱟᱱᱮ ᱯᱩᱞᱤᱥ ᱵᱷᱟᱹᱵᱤ ᱛᱟᱵᱚᱱ ᱯᱮ, ᱢᱤᱫᱴᱟᱝ ᱫᱟᱭᱟ ᱢᱟᱭᱟ ᱪᱮᱫ ᱦᱚᱸ ᱵᱟᱹᱱᱩᱜᱼᱟ᱾ ᱢᱟᱱᱮ ᱱᱚᱨᱢᱟᱞ ᱛᱮ ᱚᱦᱤᱝᱥᱟ ᱞᱮᱠᱟᱛᱮᱢ ᱯᱨᱚᱴᱮᱥᱴᱟ, ᱚᱱᱟ ᱨᱮᱱᱟᱜ ᱦᱚᱸ ᱫᱟᱞ ᱱᱚᱝᱠᱟ᱾ ᱤᱱᱟᱹ ᱯᱚᱨᱮ ᱦᱚᱸ ᱥᱤᱡᱮᱯᱤ ᱵᱟᱭ ᱯᱟᱹᱪᱷᱞᱟᱹ ᱞᱮᱱᱟ, ᱵᱟᱝᱟ ᱫᱷᱚᱨᱢᱮᱱᱫᱨᱚ ᱯᱨᱚᱫᱷᱟᱱ ᱨᱤᱡᱟᱭᱤᱱ ᱢᱟᱱᱮ ᱨᱤᱡᱟᱭᱤᱱ, ᱟᱨ ᱢᱟ ᱦᱚᱨ ᱜᱮ ᱵᱟᱹᱱᱩᱜ᱾ ᱤᱱᱟᱹ ᱯᱚᱨᱮ ᱢᱟ ᱜᱚᱴᱟ ᱥᱴᱮᱴ ᱨᱮ ᱟᱱᱫᱳᱞᱚᱱ ᱪᱟᱞᱟᱣᱮᱱᱟ᱾ ᱟᱱᱫᱳᱞᱚᱱ ᱛᱮ ᱯᱩᱨᱟᱹ ᱵᱤᱦᱟᱨ ᱠᱚᱨᱮ ᱢᱟᱠᱚ ᱟᱛᱟᱨᱟᱜᱼᱟ ᱚᱱᱟ ᱜᱟᱹᱰᱤ ᱠᱚ, ᱛᱟᱨᱯᱚᱨᱮ ᱮᱢᱮᱞᱮ ᱢᱤᱫᱴᱟᱝ ᱠᱚ ᱠᱩᱫᱟᱹᱣ ᱠᱩᱫᱟᱹᱣ ᱛᱮᱠᱚ ᱫᱟᱞ ᱠᱮᱫᱮᱭᱟ᱾ ᱩᱱᱠᱩ ᱠᱚ ᱵᱷᱟᱹᱵᱤ ᱠᱮᱜᱼᱟ ᱱᱤᱭᱟᱹ ᱛᱟᱭᱚᱢ ᱦᱟᱸᱜ ᱱᱚᱣᱟ ᱚᱵᱚᱥᱛᱟ ᱦᱩᱭᱩᱜᱼᱟ, ᱟᱨ ᱚᱱᱟ ᱚᱵᱚᱥᱛᱟ ᱦᱩᱭ ᱠᱚᱜ ᱜᱮᱭᱟ᱾ ᱵᱟᱹᱭ ᱵᱟᱹᱭ ᱛᱮ ᱱᱤᱛ ᱢᱟ ᱛᱟᱯᱟᱢ ᱥᱮᱫ ᱪᱟᱞᱟᱣ ᱤᱫᱤᱜ ᱠᱟᱱ ᱛᱟᱦᱮᱸᱫ, ᱛᱟᱯᱟᱢ ᱤᱫᱤᱜ ᱠᱟᱱ ᱛᱟᱦᱮᱸᱫ ᱠᱚ᱾ ᱤᱱᱟᱹ ᱯᱚᱨᱮ ᱯᱟᱵᱽᱞᱤᱠ ᱯᱨᱚᱯᱟᱨᱴᱤ ᱯᱩᱨᱟᱹ ᱫᱷᱚᱝᱥᱚ ᱠᱚᱜᱼᱟ ᱦᱩᱱᱟᱹᱝ᱾ ᱛᱚ ᱢᱩᱪᱟᱹᱫ ᱨᱮ ᱡᱟᱦᱟᱸᱭ ᱥᱚᱨᱠᱟᱨᱮ ᱞᱟᱹᱭᱮᱫ ᱛᱟᱦᱮᱸᱫ ᱟᱭ ᱥᱳᱱᱚᱢ ᱣᱟᱝᱪᱩᱠ ᱫᱚ ᱪᱟᱭᱱᱟ ᱮᱡᱮᱱᱴ ᱠᱟᱱᱟᱭ, ᱱᱩᱠᱩ ᱥᱴᱩᱰᱮᱱᱴ ᱫᱚ ᱯᱟᱠᱤᱥᱛᱟᱱ ᱮᱡᱮᱱᱴ ᱠᱟᱱᱟ ᱠᱚ, ᱫᱩᱱᱤᱭᱟᱹ ᱠᱚ ᱞᱟᱹᱭᱮᱫ ᱛᱟᱦᱮᱸᱫ᱾ ᱱᱤᱛᱚᱜ ᱫᱚ ᱩᱱᱠᱩᱣᱟᱜ ᱠᱟᱛᱷᱟ ᱟᱸᱡᱚᱢ ᱠᱟᱛᱮᱫ ᱜᱮ ᱨᱤᱡᱟᱭᱤᱱ ᱮ ᱮᱢ ᱠᱮᱜᱼᱟᱭ ᱫᱷᱚᱨᱢᱮᱱᱫᱨᱚ ᱯᱨᱚᱫᱷᱟᱱ᱾ ᱨᱤᱡᱟᱭᱤᱱ ᱵᱟᱢ ᱛᱮᱢ ᱚᱠᱟ ᱥᱮᱫᱚᱜᱼᱟ? ᱱᱤᱭᱟᱹ ᱢᱟᱲᱟᱝ ᱨᱮᱠᱚ ᱪᱮᱥᱴᱟ ᱞᱮᱜᱼᱟ, ᱞᱟᱹᱭᱮᱫ ᱟᱠᱚ ᱢᱤᱫᱴᱟᱝ ᱵᱷᱤᱰᱤᱭᱳ ᱵᱟᱨᱛᱟ ᱟᱲᱟᱜ ᱛᱮ ᱱᱩᱠᱩ ᱠᱚ ᱯᱩᱨᱟᱹ ᱠᱚ ᱵᱩᱡᱷᱟᱹᱣ ᱧᱟᱢᱟ ᱡᱮ ᱯᱨᱚᱫᱷᱟᱱ ᱢᱚᱱᱛᱨᱤ ᱧᱤᱫᱟᱹ 12ᱴᱟ ᱡᱚᱠᱷᱟᱜ ᱵᱷᱤᱰᱤᱭᱳ ᱵᱟᱨᱛᱟ ᱢᱤᱫᱴᱟᱝ ᱮ ᱟᱲᱟᱜ ᱠᱮᱜᱼᱟᱭ, ᱵᱷᱤᱰᱤᱭᱳ ᱤᱱᱥᱴᱟᱜᱨᱟᱢ ᱛᱮ, ᱡᱟᱦᱟᱸ ᱞᱮᱠᱟ ᱟᱵᱚ ᱤᱱᱥᱴᱟᱜᱨᱟᱢ ᱨᱮ ᱱᱚᱝᱠᱟ ᱥᱮᱞᱯᱷᱤ ᱠᱮᱢᱮᱨᱟ ᱛᱮ ᱩᱴᱷᱟᱹᱣ ᱠᱟᱛᱮ ᱵᱚᱱ ᱟᱲᱟᱜᱮᱜᱼᱟ, ᱚᱱᱠᱟᱭ ᱟᱲᱟᱜ ᱠᱮᱜᱼᱟ᱾ ᱵᱷᱟᱹᱵᱤ ᱠᱮᱜᱼᱟ ᱱᱤᱛ ᱨᱤᱱ ᱡᱮᱱᱟᱨᱮᱥᱚᱱ ᱢᱟ ᱱᱚᱝᱠᱟ ᱜᱮᱠᱚ ᱠᱩᱥᱤᱭᱟᱜ ᱠᱟᱱᱟ᱾ ᱩᱱᱤ ᱢᱟᱲᱟᱝ ᱢᱟ ᱵᱷᱟᱭ ᱚᱨ ᱵᱮᱦᱱᱚᱭ ᱞᱟᱹᱭᱮᱫ ᱛᱟᱦᱮᱸᱜᱼᱟ, ᱢᱮᱱᱠᱷᱟᱱ ᱱᱚᱣᱟ ᱨᱮᱫᱚ ᱪᱮᱫ ᱮ ᱞᱟᱹᱭ ᱠᱮᱜᱼᱟ? ᱯᱷᱨᱮᱱᱰᱥ, ᱡᱟᱦᱟᱸ ᱞᱮᱠᱟ ᱟᱵᱚ ᱵᱚᱱ ᱞᱟᱹᱭᱟ ᱦᱟᱭ ᱯᱷᱨᱮᱱᱰᱥ, ᱦᱮᱞᱳ ᱜᱟᱭᱤᱥ, ᱛᱚ ᱚᱱᱠᱟ ᱜᱮ ᱞᱟᱹᱭᱮᱜᱼᱟ ᱯᱷᱨᱮᱱᱰᱥ, ᱱᱚᱝᱠᱟ ᱱᱚᱝᱠᱟ ᱠᱟᱛᱷᱟ, ᱤᱧᱤᱧ ᱴᱷᱤᱠᱟᱹ ᱫᱟᱲᱮᱭᱟᱜ ᱠᱟᱱᱟ᱾ ᱯᱮᱯᱟᱨ ᱞᱤᱠ ᱩᱱ ᱫᱤᱱ ᱨᱮ 17 ᱞᱳᱠ ᱜᱤᱫᱽᱨᱟᱹ ᱠᱚ ᱜᱚᱡ ᱮᱱ ᱜᱮᱭᱟ, ᱩᱱ ᱡᱚᱠᱷᱟᱜ ᱫᱚ ᱯᱮᱯᱟᱨ ᱞᱤᱠ ᱠᱟᱛᱷᱟ ᱵᱟᱭ ᱩᱭᱦᱟᱹᱨ ᱞᱮᱫᱼᱟ, ᱱᱤᱛ ᱮ ᱩᱭᱦᱟᱹᱨ ᱧᱟᱢᱮᱫᱼᱟᱭ ᱯᱮᱯᱟᱨ ᱞᱤᱠ ᱠᱟᱛᱷᱟ᱾ ᱛᱚ ᱡᱟᱦᱟᱸ ᱠᱟᱱ ᱜᱮ, ᱚᱱᱟ ᱵᱷᱤᱰᱤᱭᱳ ᱟᱲᱟᱜ ᱠᱟᱛᱮ ᱵᱷᱟᱹᱵᱤ ᱠᱮᱜᱼᱟᱭ ᱪᱮᱫ ᱪᱚᱝ, ᱵᱟᱝᱟ, ᱱᱤᱛ ᱫᱚ ᱦᱟᱸᱜ ᱠᱚ, ᱢᱟᱱᱮ ᱠᱚ ᱯᱟᱹᱪᱷᱞᱟᱹᱜᱼᱟ, ᱵᱟᱠᱚ ᱯᱨᱚᱴᱮᱥᱴᱟ᱾ ᱯᱷᱟᱥᱴ ᱴᱨᱟᱠ, ᱢᱟᱱᱮ ᱠᱳᱨᱴ ᱢᱤᱫᱴᱟᱝ ᱠᱚ ᱵᱮᱵᱚᱥᱛᱷᱟᱭᱟ, ᱡᱟᱦᱟᱸᱭ ᱵᱷᱩᱞᱟᱭ ᱯᱟᱱᱤᱥᱢᱮᱱᱴ ᱮ ᱧᱟᱢᱟᱭ, ᱱᱚᱜᱼᱚᱭ ᱱᱚᱝᱠᱟ᱾ ᱟᱪᱪᱷᱟ, ᱱᱚᱣᱟ ᱨᱮᱦᱚᱸᱭ ᱴᱨᱚᱞ ᱮᱱᱟᱭ᱾ ᱭᱟ, ᱱᱚᱝᱠᱟᱱ ᱠᱟᱛᱷᱟ ᱢᱟ ᱮᱠᱡᱟᱠᱴ ᱠᱟᱛᱷᱟ ᱱᱤᱭᱟᱹ ᱢᱟᱲᱟᱝ ᱨᱮ ᱞᱟᱹᱭ ᱞᱮᱜᱼᱟᱭ, ᱚᱱᱟ ᱨᱮ ᱪᱮᱫ ᱦᱚᱸ ᱵᱟᱝ ᱪᱤᱠᱟᱹ ᱞᱮᱱᱟ, ᱱᱚᱣᱟ ᱨᱮᱫᱚ ᱪᱤᱠᱟᱹᱛᱮ ᱜᱟᱱᱚᱜᱼᱟ? ᱛᱚ ᱜᱤᱫᱽᱨᱟᱹ ᱫᱚ ᱪᱤᱞᱤ ᱵᱚᱠᱟᱢ ᱵᱷᱟᱹᱵᱤ ᱠᱟᱜ ᱠᱚᱣᱟ? ᱚᱠᱚᱭ ᱦᱚᱸ ᱵᱟᱠᱚ ᱟᱠᱥᱮᱯᱴ ᱞᱮᱜᱼᱟ ᱠᱟᱛᱷᱟ ᱡᱮ ᱱᱩᱭ ᱡᱟᱦᱟᱸᱭ ᱞᱟᱹᱭᱮᱜᱼᱟᱭ, ᱯᱨᱚᱫᱷᱟᱱ ᱢᱚᱱᱛᱨᱤ ᱡᱟᱦᱟᱸᱭ ᱞᱟᱹᱭᱮᱜᱼᱟᱭ, ᱱᱚᱣᱟ ᱨᱮ ᱢᱤᱫᱴᱟᱝ ᱥᱚᱛᱭᱚᱛᱟ ᱢᱮᱱᱟᱜᱼᱟ ᱢᱮᱱᱛᱮ᱾ ᱢᱤᱫᱴᱟᱝ ᱜᱮᱛᱚ ᱰᱤᱢᱟᱱᱰ, ᱟᱯᱮ ᱫᱷᱚᱨᱢᱮᱱᱫᱨᱚ ᱯᱨᱚᱫᱷᱟᱱ ᱨᱤᱡᱟᱭᱤᱱ ᱦᱚᱪᱚᱭ ᱯᱮ, ᱤᱱᱟᱹ ᱛᱟᱭᱚᱢ ᱡᱟᱦᱟᱸ ᱡᱚ ᱜᱤᱫᱽᱨᱟᱹ ᱡᱟᱦᱟᱸ ᱛᱤᱱᱟᱹᱜ ᱠᱚ ᱜᱚᱡ ᱟᱠᱟᱱᱟ ᱫᱷᱚᱨᱢᱮᱱᱫᱨᱚ ᱯᱨᱚᱫᱷᱟᱱ ᱠᱷᱟᱹᱛᱤᱨ, ᱩᱱᱠᱩ ᱚᱲᱟᱜ ᱛᱮ ᱢᱤᱢᱤᱫ ᱠᱳᱴᱤ ᱴᱟᱠᱟ ᱨᱮᱱᱟᱜ ᱠᱚᱢᱯᱮᱱᱥᱮᱥᱚᱱ ᱮᱢ ᱫᱚᱨᱠᱟᱨ᱾ ᱛᱚ ᱱᱚᱣᱟ ᱠᱚᱫᱚ ᱫᱚᱨᱠᱟᱨ ᱠᱟᱱ ᱜᱮᱭᱟ᱾ ᱡᱩᱫᱤ ᱵᱟᱭ ᱨᱤᱡᱟᱭᱤᱱ ᱠᱮᱭᱟ ᱥᱮ ᱟᱹᱰᱤ ᱢᱟᱨᱟᱝ ᱮᱴᱠᱮᱴᱚᱬᱮ ᱦᱩᱭ ᱠᱚᱜᱼᱟ᱾ ᱟᱨ ᱱᱚᱜᱼᱚᱭ ᱫᱚ ᱨᱤᱡᱟᱭᱤᱱ ᱠᱮᱫ ᱫᱚ, ᱱᱤᱛᱚᱜ ᱠᱚᱢ ᱥᱮ ᱠᱚᱢ ᱟᱹᱰᱤ ᱜᱟᱱ ᱵᱟᱝ ᱨᱮᱦᱚᱸ ᱱᱤᱛᱚᱜ ᱱᱩᱠᱩ ᱡᱟᱦᱟᱸ ᱛᱤᱱᱟᱹᱜ ᱜᱮ ᱢᱤᱱᱤᱥᱴᱨᱤ ᱠᱚ ᱧᱟᱢ ᱠᱟᱜᱼᱟ, ᱡᱟᱦᱟᱸ ᱛᱤᱱᱟᱹᱜ ᱠᱚ ᱢᱚᱱᱛᱨᱤ ᱟᱠᱟᱱᱟ, ᱠᱟᱹᱴᱤᱡ ᱵᱚᱛᱚᱨ ᱵᱚᱞᱚ ᱟᱠᱚᱣᱟ, ᱠᱟᱹᱴᱤᱡ ᱵᱚᱛᱚᱨ ᱵᱚᱞᱚ ᱟᱠᱚᱣᱟ᱾ ᱵᱟᱝᱟ, ᱵᱷᱩᱞᱟᱢ ᱡᱩᱫᱤ ᱡᱮᱱᱡᱤ ᱢᱮᱱᱟᱜ ᱠᱟᱜ ᱠᱚᱣᱟ, ᱵᱷᱩᱞᱟᱢ ᱡᱩᱫᱤ ᱱᱩᱠᱩ ᱠᱚ ᱟᱱᱫᱳᱞᱚᱱᱟ, ᱟᱨ ᱟᱱᱫᱳᱞᱚᱱ ᱠᱟᱛᱮᱫ ᱠᱚ ᱨᱤᱡᱟᱭᱤᱱ ᱦᱚᱪᱚ ᱢᱮᱭᱟ, ᱫᱚᱨᱠᱟᱨ ᱯᱟᱲᱟᱜᱼᱟ ᱚᱫᱷᱟᱭᱮᱢ ᱡᱚᱢᱟ᱾ ᱩᱱᱠᱩ ᱡᱮᱱᱡᱤ ᱡᱮᱱᱟᱨᱮᱥᱚᱱ ᱫᱚ ᱟᱹᱰᱤ ᱠᱚ ᱰᱮᱧᱡᱟᱨᱟ, ᱵᱷᱟᱹᱵᱤ ᱛᱟᱵᱚᱱ ᱯᱮ᱾ ᱱᱩᱠᱩ ᱢᱟᱲᱟᱝ ᱡᱟᱦᱟᱸ ᱞᱮᱠᱟ ᱯᱩᱭᱞᱩᱣᱟᱜ ᱠᱟᱛᱷᱟ ᱠᱟᱹᱴᱤᱡ ᱤᱧ ᱞᱟᱹᱭᱟ, ᱡᱚᱠᱷᱚᱱ ᱚᱵᱷᱤᱡᱤᱛ ᱫᱤᱯᱠᱮ ᱯᱩᱭᱞᱩ ᱡᱚᱠᱷᱚᱱ ᱤᱱᱥᱴᱟᱜᱨᱟᱢ ᱟᱠᱟᱣᱩᱱᱴ ᱮ ᱠᱷᱩᱞᱟᱹᱣ ᱠᱮᱜᱼᱟᱭ, ᱢᱟᱱᱮ ᱠᱚᱠᱨᱳᱪ ᱫᱚ ᱚᱠᱟ ᱠᱷᱚᱡ ᱦᱮᱡ ᱮᱱᱟ? ᱩᱱᱤ ᱪᱤᱯ ᱡᱟᱥᱴᱤᱥ, ᱢᱟᱱᱮ ᱪᱤᱯ ᱡᱟᱥᱴᱤᱥ ᱚᱯᱷ ᱤᱱᱰᱤᱭᱟ, ᱢᱩᱠᱷᱭᱚ ᱵᱤᱪᱟᱨᱯᱚᱛᱤ ᱡᱩᱫᱤ ᱵᱟᱭ ᱞᱟᱹᱭ ᱠᱮᱭᱟᱭ, ᱱᱩᱠᱩ ᱵᱮᱠᱟᱨ ᱦᱚᱲ, ᱱᱩᱠᱩ ᱚᱞᱚᱜ ᱠᱟᱛᱮᱫ ᱡᱟᱦᱟᱸᱭ ᱠᱚ ᱵᱮᱠᱟᱨ ᱜᱮᱭᱟ, ᱤᱭᱩᱴᱩᱵᱽ ᱠᱚᱠᱚ ᱪᱟᱹᱞᱩᱭᱮᱫᱼᱟ, ᱯᱷᱟᱞᱛᱩ ᱢᱮᱱᱟᱜ ᱠᱚᱣᱟ, ᱱᱩᱠᱩ ᱫᱚ ᱠᱚᱠᱨᱳᱪ ᱠᱟᱱᱟ ᱠᱚ, ᱞᱟᱭᱤᱠ ᱠᱚᱠᱨᱳᱪ ᱮ ᱞᱟᱹᱭ ᱠᱮᱜᱼᱟ, ᱡᱩᱫᱤ ᱩᱱᱤ ᱚᱱᱟ ᱣᱟᱨᱰ ᱵᱟᱭ ᱞᱟᱹᱭ ᱠᱮ, ᱛᱚᱵᱮ ᱫᱚ ᱟᱠᱟᱣᱩᱱᱴ ᱵᱟᱝ ᱵᱮᱱᱟᱣ ᱠᱚᱜᱼᱟ, ᱟᱨ ᱚᱱᱟ ᱟᱠᱟᱣᱩᱱᱴ ᱨᱮ ᱱᱩᱱᱟᱹᱜ ᱦᱚᱲ ᱦᱚᱸ ᱵᱟᱠᱚ ᱡᱚᱭᱮᱱ ᱠᱮᱭᱟ ᱦᱩᱱᱟᱹᱝ, 26 ᱢᱤᱞᱤᱭᱚᱱ ᱜᱟᱱ ᱠᱚ ᱡᱚᱭᱮᱱ ᱠᱟᱜᱼᱟ᱾ ᱛᱚ ᱚᱱᱟ ᱵᱷᱤᱛᱤᱨ ᱨᱮ ᱤᱧ ᱦᱚᱸ ᱢᱮᱱᱟᱜ ᱠᱟᱫᱤᱧᱟ᱾ ᱛᱚ ᱯᱩᱭᱞᱩ ᱵᱷᱩᱞ ᱫᱚ ᱩᱱᱤ ᱥᱤᱡᱮᱟᱭ, ᱩᱱᱤ ᱜᱮ ᱵᱷᱩᱞ ᱠᱟᱭ, ᱚᱸᱰᱮ ᱠᱷᱚᱡ ᱜᱮ ᱮᱛᱚᱦᱚᱵ ᱟᱠᱟᱱᱟ᱾ ᱤᱱᱟᱹ ᱯᱚᱨᱮ ᱚᱱᱞᱟᱭᱤᱱ ᱛᱮᱜᱮ, ᱟᱵᱚ ᱤᱱᱥᱴᱟᱜᱨᱟᱢ ᱛᱮᱜᱮ ᱠᱟᱹᱴᱤᱡ ᱯᱨᱚᱴᱮᱥᱴ ᱪᱟᱞᱟᱣ ᱵᱟᱲᱟᱭᱮᱱᱟ, ᱚᱱᱟ ᱦᱚᱸᱠᱚ ᱵᱟᱠᱚ ᱠᱷᱟᱹᱛᱤᱨ ᱞᱮᱫᱼᱟ, ᱞᱟᱹᱭ ᱠᱮᱫᱼᱟ ᱠᱚ ᱪᱟᱭᱱᱟ ᱮᱡᱮᱱᱴ, ᱦᱟᱸᱰᱮ ᱠᱷᱚᱡ ᱯᱷᱚᱱᱰᱤᱝ ᱦᱤᱡᱩᱜ ᱠᱟᱱᱟ, ᱟᱢᱮᱨᱤᱠᱟ ᱠᱷᱚᱡ, ᱱᱟᱸᱰᱮ ᱯᱟᱠᱤᱥᱛᱟᱱ ᱠᱷᱚᱡ ᱯᱷᱚᱱᱰᱤᱝ ᱦᱤᱡᱩᱜ ᱠᱟᱱᱟ, ᱞᱤᱝᱠ ᱢᱮᱱᱟᱜᱼᱟ ᱫᱩᱱᱤᱭᱟᱹ᱾ ᱟᱪᱪᱷᱟ, ᱤᱱᱟᱹ ᱯᱚᱨᱮ ᱡᱚᱠᱷᱚᱱ ᱵᱟᱹᱭ ᱵᱟᱹᱭ ᱛᱮ ᱢᱚᱭᱫᱟᱱ ᱛᱮᱠᱚ ᱟᱬᱜᱚᱭᱮᱱᱟ ᱯᱨᱚᱴᱮᱥᱴ ᱵᱟᱠᱷᱨᱟ, ᱵᱟᱹᱭ ᱵᱟᱹᱭ ᱛᱮᱠᱚ ᱵᱟᱲᱟᱭ ᱤᱫᱤ ᱠᱮᱜᱼᱟ, ᱵᱟᱯᱟ ᱢᱚᱭᱫᱟᱱ ᱛᱮᱠᱚ ᱟᱬᱜᱚᱭᱮᱱᱟ, ᱦᱟᱸᱰᱮ ᱱᱟᱸᱰᱮ ᱠᱚ ᱯᱨᱚᱴᱮᱥᱴ ᱵᱟᱲᱟ ᱠᱮᱜᱼᱟ, ᱚᱱᱟ ᱠᱚᱨᱮ ᱦᱚᱸᱠᱚ ᱡᱟᱣᱨᱟ ᱵᱟᱲᱟᱭᱮᱱᱟ᱾ ᱚᱸᱰᱮ ᱠᱷᱚᱡ ᱵᱟᱲᱟᱭᱮᱱᱟ, ᱵᱟᱝᱟ, ᱟᱜᱟᱢ ᱫᱤᱱ ᱨᱮ ᱢᱟᱨᱟᱝ ᱧᱚᱜ ᱥᱴᱨᱟᱭᱤᱠ ᱦᱩᱭᱩᱜᱼᱟ, ᱯᱨᱚᱴᱮᱥᱴ ᱦᱩᱭᱩᱜᱼᱟ᱾ ᱟᱫᱚ ᱮᱱᱛᱮ ᱨᱮᱦᱚᱸ ᱩᱱᱟᱹᱜ ᱯᱨᱚᱴᱮᱥᱴ ᱛᱟᱭᱚᱢ ᱦᱚᱸ, 19-20 ᱫᱤᱱ ᱦᱟᱝᱜᱟᱨ ᱥᱴᱨᱟᱭᱤᱠ ᱨᱮ ᱥᱳᱱᱚᱢ ᱣᱟᱝᱪᱩᱠ ᱛᱟᱦᱮᱸ ᱯᱚᱨᱮ ᱦᱚᱸ ᱥᱚᱨᱠᱟᱨᱮ ᱞᱟᱹᱭᱮᱫ ᱛᱟᱦᱮᱸᱫ, "ᱚ, ᱱᱩᱠᱩ ᱡᱮᱱᱡᱤ ᱪᱮᱫ ᱠᱚ ᱫᱟᱲᱮᱭᱟᱜᱼᱟ? ᱪᱮᱫ ᱦᱚᱸ ᱵᱟᱠᱚ ᱪᱤᱠᱟᱹᱭᱟ ᱦᱟᱸᱜ, ᱱᱤᱝᱠᱟᱹ ᱠᱚ ᱵᱷᱟᱜᱟᱣ ᱪᱟᱵᱟᱜ ᱛᱮᱠᱚ ᱩᱴᱷᱟᱹᱜᱼᱟ᱾" ᱢᱩᱪᱟᱹᱫ ᱨᱮ ᱩᱱᱠᱩ ᱢᱟᱱᱮ ᱥᱟᱯᱳᱨᱴ ᱛᱮ ᱟᱨᱢᱤ ᱚᱯᱷᱤᱥᱚᱨ ᱠᱚ ᱦᱮᱡ ᱮᱱᱟ, ᱩᱱᱠᱩᱧ ᱥᱮᱞᱩᱴ ᱟᱠᱚᱣᱟ᱾ ᱡᱟᱦᱟᱸᱭ ᱠᱚ ᱡᱮᱱᱡᱤ ᱥᱟᱯᱳᱨᱴ ᱛᱮᱠᱚ ᱦᱮᱡ ᱮᱱᱟ, ᱟᱨᱢᱤ ᱚᱯᱷᱤᱥᱚᱨ, ᱯᱩᱞᱤᱥ ᱠᱚᱠᱚ ᱦᱮᱡ ᱮᱱᱟ᱾ ᱢᱤᱢᱤᱫᱴᱟᱝ ᱯᱩᱞᱤᱥ ᱞᱟᱹᱜᱤᱫ ᱫᱚᱨᱠᱟᱨ ᱵᱟᱝᱟ ᱱᱚᱝᱠᱟᱱ ᱪᱟᱹᱠᱨᱤ, ᱱᱩᱱᱟᱹᱜ ᱟᱱᱰᱟᱨ ᱨᱮ ᱯᱨᱮᱥᱚᱨ ᱛᱟᱦᱮᱸ ᱠᱟᱛᱮ ᱫᱚ ᱵᱟᱹᱧ ᱪᱟᱹᱠᱨᱤ ᱫᱟᱲᱮᱭᱟᱜᱼᱟ᱾ ᱟᱪᱪᱷᱟ, ᱩᱠᱤᱞ ᱡᱟᱦᱟᱸᱭ ᱟᱰᱵᱷᱳᱠᱮᱴ ᱠᱚ ᱛᱟᱦᱮᱸ ᱠᱟᱱᱟ ᱥᱩᱯᱨᱤᱢ ᱠᱳᱨᱴ ᱨᱮᱱ, ᱩᱱᱠᱩ ᱠᱚ ᱡᱷᱚᱛᱚ ᱠᱚ ᱯᱨᱚᱴᱮᱥᱴ ᱨᱮᱠᱚ ᱥᱟᱢᱤᱞ ᱮᱱᱟ᱾ ᱚᱱᱟ ᱥᱟᱞᱟᱜ ᱛᱮ ᱵᱤᱨᱳᱫᱷᱤ ᱫᱚᱞ ᱩᱱᱠᱩ ᱢᱟ ᱢᱟᱲᱟᱝ ᱠᱷᱚᱡ ᱜᱮᱠᱚ ᱯᱨᱚᱴᱮᱥᱴ ᱮᱫ ᱛᱟᱦᱮᱸᱫ, ᱯᱷᱤᱞᱢ ᱥᱴᱟᱨ ᱠᱚᱦᱚᱸ ᱟᱹᱰᱤ ᱜᱟᱱ ᱠᱚ ᱢᱮᱥᱟᱭᱮᱱᱟ᱾ ᱛᱚ ᱩᱱᱟᱹᱜ ᱢᱮᱥᱟ ᱛᱟᱭᱚᱢ ᱟᱢ ᱵᱟᱢ ᱨᱤᱡᱟᱭᱤᱱᱟ, ᱚᱠᱟ ᱥᱮᱫ? ᱱᱤᱭᱟᱹ ᱯᱚᱨᱮ ᱟᱱᱫᱳᱞᱚᱱ ᱯᱮ ᱧᱮᱞ ᱠᱮᱭᱟ, ᱱᱤᱭᱟᱹ ᱯᱚᱨᱮᱱᱟᱜ ᱯᱨᱚᱴᱮᱥᱴ ᱚᱠᱟ ᱪᱟᱞᱟᱣ ᱠᱚᱜᱼᱟ ᱵᱷᱟᱭᱞᱮᱱᱥ ᱥᱮᱱ, ᱩᱱ ᱡᱚᱠᱷᱟᱜ ᱯᱮ ᱧᱮᱞ ᱠᱮᱭᱟ ᱵᱷᱟᱭᱞᱮᱱᱥ ᱫᱚ ᱚᱠᱟ ᱠᱚ ᱢᱮᱛᱟᱜᱼᱟ᱾ ᱢᱩᱪᱟᱹᱫ ᱨᱮ ᱯᱨᱚᱫᱷᱟᱱ ᱢᱚᱱᱛᱨᱤ ᱜᱚᱴᱟ ᱠᱳᱞᱠᱟᱛᱟ ᱠᱚᱨᱮ ᱠᱷᱚᱡ ᱮᱭᱟᱨ ᱞᱤᱯᱷᱴ ᱠᱮᱫ ᱠᱚᱣᱟᱭ ᱥᱤᱟᱨᱯᱤᱮᱯᱷ ᱡᱚᱵᱟᱱ, ᱢᱟᱱᱮ ᱱᱩᱠᱩ ᱥᱴᱩᱰᱮᱱᱴ ᱥᱟᱞᱟᱜ ᱛᱟᱯᱟᱢ ᱵᱟᱠᱷᱨᱟ᱾ ᱞᱟᱡᱟᱣ ᱵᱩᱡᱷᱟᱹᱣ ᱠᱟᱛᱷᱟ ᱱᱟᱥᱮᱱᱟᱜ ᱜᱟᱱ, ᱭᱟ ᱟᱢ ᱫᱤᱥᱚᱢ ᱨᱤᱱᱤᱡ ᱦᱮᱰ ᱠᱟᱱᱟᱢ ᱟᱢ, ᱢᱮᱱᱫᱚ ᱟᱢᱟᱜ ᱫᱤᱥᱚᱢ ᱨᱮ ᱟᱢ ᱦᱮᱰ ᱠᱟᱱᱟᱢ, ᱯᱨᱟᱭᱤᱢ ᱢᱤᱱᱤᱥᱴᱟᱨ ᱠᱟᱱᱟᱢ, ᱟᱢᱟᱜ ᱫᱤᱥᱚᱢ ᱨᱮ ᱦᱚᱲ, ᱢᱮᱱᱫᱚ ᱡᱮᱱᱡᱤ ᱡᱮᱱᱟᱨᱮᱥᱚᱱ ᱡᱟᱦᱟᱸᱭ ᱦᱮᱱᱟᱜ ᱠᱚᱣᱟ, ᱩᱱᱠᱩ ᱢᱟᱱᱮ ᱴᱷᱤᱠ ᱨᱮ ᱵᱟᱹᱱᱩᱜ ᱠᱚᱣᱟ, ᱚᱥᱟᱱᱛᱤ ᱨᱮ ᱢᱮᱱᱟᱜ ᱠᱚᱣᱟ, ᱩᱱᱠᱩᱣᱟᱜ ᱮᱡᱩᱠᱮᱥᱚᱱ ᱥᱤᱥᱴᱮᱢ ᱠᱷᱟᱨᱟᱯᱚᱜ ᱠᱟᱱᱟ, ᱩᱱᱠᱩᱣᱟᱜ ᱯᱷᱤᱭᱩᱪᱟᱨ ᱵᱚᱨᱵᱟᱫᱚᱜ ᱠᱟᱱᱟ᱾ ᱚᱱᱟ ᱵᱟᱠᱷᱨᱟ ᱡᱩᱫᱤ ᱯᱨᱚᱴᱮᱥᱴ ᱮᱫᱟᱭ, ᱩᱱᱤᱢ ᱫᱟᱞᱮᱭᱟ, ᱚᱱᱟ ᱦᱚᱸ ᱯᱩᱞᱤᱥ ᱞᱟᱜᱟᱣ ᱟᱛᱮᱫ, ᱥᱤᱟᱨᱯᱤᱮᱯᱷ ᱡᱚᱵᱟᱱ ᱞᱟᱜᱟᱣ ᱟᱛᱮᱫ, ᱚᱱᱟ ᱴᱷᱤᱠᱮᱢ ᱠᱟᱹᱢᱤᱭᱮᱫᱼᱟ? ᱚᱱᱟ ᱠᱷᱟᱹᱛᱤᱨ ᱡᱟᱹᱥᱛᱤ ᱠᱚ ᱨᱟᱹᱜᱤᱭᱮᱱᱟ᱾ ᱢᱩᱪᱟᱹᱫ ᱨᱮ ᱯᱷᱟᱭᱱᱟᱞᱤ ᱚᱱᱟ ᱡᱤᱛᱠᱟᱹᱨ ᱦᱩᱭ ᱟᱠᱟᱱᱟ᱾ ᱟᱹᱰᱤ ᱠᱩᱥᱤ ᱵᱩᱡᱷᱟᱹᱣᱮᱱᱟ, ᱪᱮᱫᱟᱜ ᱥᱮ ᱱᱩᱱᱟᱹᱜ ᱫᱤᱱ ᱠᱷᱚᱱ ᱡᱟᱦᱟᱸ ᱥᱴᱨᱟᱭᱤᱠ ᱦᱩᱭᱩᱜ ᱠᱟᱱ ᱛᱟᱦᱮᱸᱫ, ᱡᱟᱦᱟᱸ ᱯᱨᱚᱴᱮᱥᱴ ᱪᱟᱹᱞᱩ ᱞᱮᱱᱟ, ᱚᱱᱟ ᱨᱮᱱᱟᱜ ᱮᱱᱰᱤᱝ ᱦᱩᱭ ᱟᱠᱟᱱᱟ᱾ ᱮᱱᱰᱤᱝ ᱢᱮᱱ ᱫᱚ ᱦᱟᱸᱜ ᱯᱨᱚᱛᱷᱚᱢ ᱰᱤᱢᱟᱱᱰ ᱞᱮᱠᱟᱛᱮ ᱡᱟᱦᱟᱸ ᱛᱟᱦᱮᱸ ᱠᱟᱱᱟ ᱫᱷᱚᱨᱢᱮᱱᱫᱨᱚ ᱯᱨᱚᱫᱷᱟᱱᱟᱜ ᱨᱮᱡᱤᱜᱱᱮᱥᱚᱱ, ᱚᱱᱟ ᱦᱟᱸᱜ ᱱᱤᱛᱚᱜ ᱠᱚᱢᱯᱞᱤᱴ ᱟᱠᱟᱱᱟ᱾ ᱱᱤᱭᱟᱹ ᱛᱟᱭᱚᱢ ᱢᱤᱢᱤᱫ ᱠᱳᱴᱤ ᱴᱟᱠᱟ ᱡᱟᱦᱟᱸᱭ ᱠᱚ ᱜᱚᱡ ᱟᱠᱟᱱᱟ, ᱡᱟᱦᱟᱸᱭ ᱥᱴᱩᱰᱮᱱᱴ, ᱩᱱᱠᱩ ᱵᱟᱠᱷᱨᱟ ᱠᱚᱢᱯᱮᱱᱥᱮᱥᱚᱱ᱾ ᱛᱚ ᱱᱤᱭᱟᱹ ᱠᱚ ᱦᱟᱸᱜ ᱢᱮᱱᱟᱜ ᱠᱟᱜ ᱜᱮᱭᱟ᱾ ᱪᱮᱫ ᱪᱤᱠᱟᱹᱜ ᱠᱟᱱᱟ ᱢᱟᱲᱟᱝ ᱥᱮᱫ ᱵᱚᱱ ᱧᱮᱞᱟ᱾ ᱱᱚᱣᱟ ᱯᱨᱚᱴᱮᱥᱴ ᱵᱚᱱᱫ ᱮᱫᱼᱟ ᱠᱚ ᱥᱮ ᱪᱟᱹᱞᱩ ᱦᱟᱛᱟᱲᱚᱜ ᱜᱮᱭᱟ ᱦᱟᱸᱜ, ᱧᱮᱞ ᱨᱮᱱᱟᱜ ᱵᱟᱹᱠᱤ ᱢᱮᱱᱟᱜᱼᱟ᱾ ᱢᱮᱱᱠᱷᱟᱱ ᱱᱚᱣᱟ ᱫᱚ ᱟᱹᱰᱤ ᱢᱟᱨᱟᱝ ᱜᱨᱮᱴ ᱥᱟᱠᱥᱮᱥ᱾ ᱛᱤᱥ ᱦᱚᱸ ᱱᱚᱝᱠᱟ ᱵᱟᱭ ᱦᱩᱭ ᱞᱮᱱᱟ᱾ ᱡᱮᱱᱡᱤ ᱛᱤᱥ ᱦᱚᱸ ᱚᱱᱠᱟ ᱵᱟᱠᱚ ᱯᱨᱚᱴᱮᱥᱴ ᱠᱟᱜᱼᱟ, ᱦᱟᱞᱠᱟ ᱯᱷᱩᱞᱠᱟ ᱠᱚ ᱯᱨᱚᱴᱮᱥᱴ ᱠᱟᱜᱼᱟ, ᱱᱚᱝᱠᱟ ᱤᱭᱩᱱᱤᱴ ᱠᱟᱛᱮ ᱵᱟᱠᱚ ᱯᱨᱚᱴᱮᱥᱴ ᱠᱟᱜᱼᱟ᱾ ᱱᱚᱣᱟ ᱫᱚ ᱢᱤᱫᱴᱟᱝ ᱯᱷᱨᱟᱥᱴᱨᱮᱥᱚᱱ, ᱢᱟᱱᱮ ᱥᱚᱨᱠᱟᱨᱟᱜ ᱚᱛᱛᱟᱪᱟᱨ ᱟᱹᱰᱤᱜᱟᱱ ᱵᱟᱹᱲᱛᱤᱭᱮᱱᱟ, ᱚᱱᱟ ᱠᱷᱟᱹᱛᱤᱨ ᱱᱚᱣᱟ ᱨᱮᱡᱟᱞᱴ ᱫᱚ ᱦᱮᱡ ᱮᱱᱟ᱾ ᱛᱚ ᱱᱚᱣᱟ ᱪᱮᱛᱟᱱ ᱨᱮ ᱠᱚᱢᱮᱱᱴ ᱛᱟᱵᱚᱱ ᱯᱮ᱾ ᱱᱚᱣᱟ ᱵᱷᱤᱰᱤᱭᱳ ᱫᱚ ᱦᱟᱸᱜ ᱱᱚᱛᱮ ᱨᱮᱜᱮᱧ ᱢᱩᱪᱟᱹᱫᱮᱜᱼᱟ᱾ ᱴᱷᱤᱠ ᱜᱮᱭᱟ ᱛᱚᱵᱮ, ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾